ᱯᱟᱪᱷᱮ ᱡᱷᱚᱧᱡᱟ ᱚᱠᱟ ᱠᱚ ᱢᱮᱛᱟᱜ ᱠᱟᱱᱟ, ᱥᱮ ᱯᱟᱪᱷᱮ ᱰᱤᱜᱽᱞᱟᱹᱣ ᱚᱠᱟᱴᱟᱜ ᱵᱚ ᱢᱮᱛᱟᱜ ᱠᱟᱱᱟ᱾ ᱨᱟᱵᱟᱝ ᱨᱤᱛᱩ ᱨᱮᱱᱟᱜ ᱥᱮ ᱨᱟᱵᱟᱝ ᱨᱤᱛᱩ ᱨᱮ ᱵᱷᱩᱢᱚᱫᱽᱫᱷᱚ ᱥᱟᱜᱚᱨ ᱠᱷᱚᱱ ᱦᱮᱡ ᱟᱱ ᱛᱟᱞᱢᱟ ᱟᱠᱷᱟᱝᱥᱤᱭᱟᱱ ᱵᱷᱟᱨᱰᱩ ᱦᱚᱭ ᱞᱮᱛᱟᱲ ᱛᱮ ᱢᱤᱫ ᱵᱟᱨ ᱫᱤᱱ ᱥᱮ ᱚᱱᱟ ᱠᱷᱚᱱ ᱡᱟᱹᱥᱛᱤ ᱜᱮ ᱠᱚᱧᱮ ᱯᱟᱪᱷᱮ ᱥᱤᱧᱚᱛ ᱨᱮᱱᱟᱜ ᱢᱮᱜᱷᱟᱞᱚᱭ ᱥᱮᱨᱢᱟ ᱪᱮᱛᱟᱱ ᱨᱮ ᱱᱟᱥᱮ ᱜᱮ ᱦᱚᱭ ᱵᱩᱥᱟᱹᱲᱚᱜᱼᱟ᱾ ᱟᱨ ᱱᱤᱭᱟᱹ ᱜᱮ ᱯᱟᱪᱷᱮ ᱡᱷᱚᱧᱡᱟ ᱠᱚ ᱢᱮᱛᱟᱜ ᱠᱟᱱᱟ᱾ ᱯᱟᱪᱷᱮ ᱥᱮᱱ ᱠᱷᱚᱱ ᱦᱮᱡ ᱟᱠᱟᱱ ᱛᱮ ᱱᱤᱭᱟᱹ ᱨᱮᱭᱟᱲ ᱦᱚᱭ ᱥᱮ ᱨᱟᱵᱟᱝ ᱨᱤᱛᱩ ᱫᱚ, ᱱᱤᱭᱟᱹ ᱨᱟᱵᱟᱝ ᱨᱤᱛᱩ ᱫᱚ ᱥᱩᱞᱩᱠ ᱜᱮ ᱛᱟᱦᱮᱱᱟ᱾ ᱯᱟᱪᱷᱮ ᱥᱮᱫ ᱠᱷᱚᱱ ᱦᱤᱡᱩᱜ ᱟᱠᱟᱱᱟ ᱛᱮ ᱨᱟᱵᱟᱝ ᱨᱤᱛᱩ ᱨᱮᱭᱟᱜ ᱥᱩᱞᱩᱠ ᱩᱵᱰᱷᱟᱹᱣ ᱪᱤᱠᱟᱹᱭᱟᱭ? ᱵᱟᱹᱲᱤᱡ ᱠᱮᱫ ᱜᱮ᱾ ᱟᱨ ᱵᱷᱟᱨᱰᱩ ᱦᱚᱭᱛᱮ ᱯᱟᱪᱷᱮ ᱥᱮᱱ ᱠᱷᱚᱱ ᱱᱤᱭᱟᱹ ᱯᱟᱪᱷᱮ ᱡᱷᱚᱧᱡᱟ ᱧᱩᱛᱩᱢ ᱠᱚ ᱮᱢ ᱟᱠᱟᱫᱟ᱾ ᱟᱨ ᱱᱚᱝᱠᱟ ᱛᱮᱜᱮ ᱮᱛᱚᱢ ᱥᱤᱧᱚᱛ ᱨᱮ ᱟᱹᱰᱤ ᱡᱳᱨᱟᱱ ᱨᱮᱭᱟᱲ ᱦᱚᱭ ᱦᱤᱡᱩᱜᱼᱟ᱾ ᱡᱚᱢᱢᱩ ᱟᱨ ᱠᱟᱥᱢᱤᱨ ᱨᱮᱭᱟᱜ ᱵᱚᱨᱚᱯᱷ ᱥᱮ ᱟᱨᱮᱞ ᱠᱚ ᱢᱮᱛᱟᱜ ᱠᱟᱱᱟ, ᱡᱮᱴᱟ ᱯᱷᱨᱚᱥᱴ, ᱩᱱ ᱡᱚᱠᱷᱚᱡ ᱫᱚ ᱠᱟᱡᱟᱠ ᱧᱩᱨᱦᱟᱹᱜᱼᱟ᱾ ᱟᱨ ᱚᱱᱟ ᱠᱟᱠᱷᱟᱱᱟᱜ ᱛᱮ ᱱᱤᱭᱟᱹ ᱡᱚᱠᱷᱚᱡ ᱫᱚ ᱡᱟᱦᱟᱸ ᱥᱤᱛᱩᱝ ᱥᱮ ᱨᱟᱵᱟᱝ ᱚᱠᱛᱚ ᱨᱮᱭᱟᱜ ᱪᱟᱥ ᱠᱚ ᱟᱹᱰᱤ ᱡᱳᱨ ᱛᱮ ᱦᱩᱭᱩᱜᱼᱟ ᱥᱮ ᱥᱩᱵᱤᱫᱷᱟ ᱦᱩᱭᱩᱜᱼᱟ᱾